ᱡᱚᱦᱟᱨ ᱜᱮ, ᱤᱧ ᱜᱮ ᱛᱚᱨᱩᱱ ᱢᱟᱱᱰᱤ᱾ ᱛᱮᱦᱮᱧ ᱟᱨᱦᱚᱸ ᱢᱤᱫᱴᱟᱝ ᱱᱟᱣᱟᱱ ᱚᱱᱚᱬᱦᱮ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱚᱱᱚᱬᱦᱮ ᱟᱯᱮ ᱮᱛᱚᱦᱚᱵ ᱠᱷᱚᱱ ᱢᱩᱪᱟᱹᱫ ᱦᱟᱹᱵᱤᱡ ᱟᱸᱡᱚᱢ ᱯᱮ, ᱤᱱᱟᱹ ᱛᱟᱭᱚᱢ ᱵᱳᱜᱮ ᱵᱟᱹᱲᱤᱡ ᱠᱚᱢᱮᱱᱴ ᱯᱮ᱾ ᱟᱯᱮ ᱵᱳᱜᱮ ᱯᱮ ᱠᱚᱢᱮᱱᱴ ᱞᱮᱠᱷᱟᱱ ᱤᱧ ᱡᱟᱦᱟᱸ ᱞᱮᱠᱟ ᱱᱚᱣᱟ ᱚᱱᱚᱬᱦᱮ ᱚᱞ ᱨᱮᱱᱟᱜ ᱩᱫᱽᱜᱟᱹᱣ ᱤᱧ ᱧᱟᱢᱟ, ᱚᱱᱠᱟ ᱜᱮ ᱟᱯᱮ ᱵᱟᱹᱲᱤᱡ ᱯᱮ ᱠᱚᱢᱮᱱᱴ ᱞᱮᱠᱷᱟᱱ ᱚᱱᱟ ᱡᱟᱦᱟᱸ ᱠᱚᱴᱷᱮᱱ ᱵᱟᱝ ᱜᱟᱱᱚᱜ, ᱚᱱᱟ ᱠᱚ ᱥᱩᱫᱷᱨᱟᱹᱣ ᱨᱮᱱᱟᱜ ᱫᱟᱣ ᱤᱧ ᱧᱟᱢᱟ᱾ ᱚᱱᱟ ᱞᱮᱠᱟᱛᱮ ᱱᱤᱦᱟᱹᱛ ᱜᱮ ᱠᱚᱢᱮᱱᱴ ᱯᱮ᱾ ᱢᱟ ᱮᱱᱠᱷᱟᱱ ᱚᱱᱚᱬᱦᱮ ᱵᱚᱱ ᱮᱦᱚᱵ ᱞᱮᱜᱮ᱾ ᱚᱱᱚᱬᱦᱮ ᱯᱟᱨᱜᱟᱱᱟ ᱵᱟᱵᱟ᱾ ᱛᱷᱤᱨᱚᱜ ᱯᱮ, ᱛᱷᱤᱨ ᱞᱮᱱ ᱯᱮ ᱦᱟᱯᱮ ᱯᱟᱨᱜᱟᱱᱟ ᱵᱟᱵᱟ ᱠᱚ᱾ ᱟᱯᱮ ᱫᱚ ᱪᱮᱫ ᱯᱮ ᱠᱷᱚᱡᱽ ᱠᱟᱱᱟ ᱟᱨ ᱚᱠᱚᱭ ᱞᱟᱹᱜᱤᱫ? ᱡᱩᱫᱤ ᱟᱯᱮ ᱡᱩᱢᱤᱫᱚᱜ ᱯᱮ ᱠᱷᱚᱡᱽ ᱠᱟᱱ ᱠᱷᱟᱱ, ᱟᱞᱮ ᱢᱟᱹᱱᱢᱤ ᱞᱮᱠᱟᱛᱮ ᱵᱟᱧᱪᱟᱣ ᱞᱟᱹᱜᱤᱫ ᱟᱹᱭᱫᱟᱹᱨ ᱯᱮ ᱠᱷᱚᱡᱽ ᱟᱞᱮ ᱠᱟᱱ ᱠᱷᱟᱱ, ᱛᱚᱵᱮ ᱪᱮᱫᱟᱜ ᱠᱷᱟᱹᱯᱟᱹᱨᱤ ᱛᱟᱯᱟᱢ ᱦᱚᱪᱚᱭᱮᱫ ᱞᱮᱭᱟ ᱟᱞᱮ ᱟᱞᱮ? ᱚᱠᱚᱭ ᱦᱟᱛᱮ ᱞᱮ ᱨᱟᱹᱥᱠᱟᱹ ᱦᱟᱹᱴᱤᱧᱟ ᱡᱤᱛᱠᱟᱹᱨ ᱨᱮᱱᱟᱜ ᱨᱟᱹᱥᱠᱟᱹ? ᱟᱯᱮ ᱞᱮ ᱯᱟᱹᱛᱭᱟᱹᱣᱟᱫ ᱯᱮ ᱛᱟᱦᱮᱸ, ᱟᱯᱮ ᱨᱮ ᱵᱷᱚᱨᱥᱟ ᱞᱮ ᱫᱚᱦᱚ ᱞᱮᱫᱟ ᱡᱮ ᱥᱟᱱᱟᱢ ᱞᱮᱠᱟᱱ ᱮᱛᱚᱢ ᱠᱚᱸᱭᱮ ᱮᱸᱰᱮᱞ ᱠᱟᱛᱮ ᱟᱯᱮ ᱜᱮ ᱟᱞᱮ ᱯᱮ ᱡᱤᱛᱠᱟᱹᱨ ᱞᱮᱭᱟ᱾ ᱢᱮᱱᱠᱷᱟᱱ ᱛᱮᱦᱮᱧ ᱟᱞᱮ ᱪᱮᱫ ᱞᱮ ᱧᱮᱞ ᱡᱚᱝ ᱠᱟᱱᱟ? ᱟᱞᱮ ᱨᱮᱱ ᱡᱟᱹᱛᱤ ᱵᱷᱟᱹᱭ ᱠᱚ ᱥᱮᱫ ᱟᱞᱮ ᱜᱮ ᱛᱩᱛᱩᱧ ᱯᱮ ᱢᱮᱛᱟ ᱞᱮ ᱠᱟᱱᱟ᱾ ᱛᱮᱦᱮᱧ ᱟᱯᱮ ᱢᱤᱫ ᱵᱟᱨ ᱦᱚᱲᱟᱜ ᱥᱟᱨᱛᱷᱚ ᱞᱟᱹᱜᱤᱫ ᱟᱞᱮ ᱯᱮ ᱦᱟᱹᱴᱤᱧ ᱠᱮᱫ ᱞᱮᱭᱟ᱾ ᱢᱤᱫ ᱟᱛᱳ ᱨᱮ ᱥᱩᱞᱩᱠ ᱥᱟᱹᱜᱟᱹᱭ ᱠᱷᱟᱱ ᱥᱩᱨ ᱴᱚᱞᱟ ᱨᱮ ᱦᱟᱲᱦᱟᱫ ᱥᱟᱹᱜᱟᱹᱭ ᱯᱮ ᱮᱨᱟ ᱞᱮ ᱠᱟᱱᱟ᱾ ᱯᱟᱞᱮᱱ ᱡᱟᱦᱟᱸ ᱠᱚᱴᱷᱮᱱ ᱞᱮ ᱠᱟᱹᱭ ᱜᱩᱱᱦᱟᱹᱭᱮᱫ ᱠᱷᱟᱱ ᱰᱟᱰᱚᱢ ᱛᱮᱜᱮ ᱯᱮ ᱰᱟᱰᱚᱢ ᱠᱩᱠᱩᱡᱮᱫ ᱞᱮᱭᱟ᱾ ᱩᱱ ᱫᱚ ᱟᱞᱮ ᱢᱚᱱᱮ ᱢᱚᱱᱮ ᱛᱮᱞᱮ ᱩᱭᱦᱟᱹᱨᱚᱜ ᱠᱟᱱᱟ, ᱟᱯᱮ ᱫᱚ ᱥᱩᱥᱟᱹᱨᱤᱭᱟᱹ ᱥᱮ ᱥᱳᱥᱳᱱᱤᱭᱟᱹ? ᱟᱞᱮ ᱵᱟᱝᱞᱮ ᱚᱥᱤᱠᱟᱹᱨ ᱮᱫᱟ ᱟᱯᱮ ᱵᱟᱝ ᱯᱮ ᱠᱟᱹᱢᱤ ᱠᱟᱱᱟ᱾ ᱟᱯᱮ ᱯᱮ ᱠᱟᱹᱢᱤ ᱠᱟᱱᱛᱮ ᱟᱯᱮ ᱴᱷᱮᱱ ᱜᱮᱞᱮ ᱟᱥᱚᱜ ᱠᱟᱱᱟ᱾ ᱡᱟᱹᱛᱤ ᱡᱟᱹᱛᱤ ᱜᱚᱯᱚᱡ ᱫᱚ ᱟᱫᱚ ᱵᱟᱝ ᱟᱛᱟᱞᱮ ᱠᱟᱱᱟ᱾ ᱫᱮᱞᱟ ᱥᱮ ᱥᱟᱱᱟᱢ ᱠᱚᱛᱮ ᱟᱯᱟᱱ ᱟᱹᱯᱤᱱ ᱥᱟᱨᱛᱷᱚ ᱦᱤᱲᱤᱧ ᱠᱟᱛᱮ ᱥᱚᱢᱟᱡᱽ ᱨᱮ ᱡᱩᱢᱤᱫ ᱵᱚᱱ ᱟᱹᱜᱩᱭᱟ᱾ ᱡᱷᱚᱛᱚ ᱢᱚᱦᱚᱞ ᱢᱚᱦᱚᱞ, ᱢᱟᱰᱣᱟ, ᱜᱟᱶᱛᱟ ᱥᱟᱶᱛᱟ ᱥᱟᱱᱟᱢ ᱵᱚᱱ ᱡᱩᱢᱤᱫᱚᱜᱼᱟ᱾ ᱥᱚᱢᱟᱡᱽ ᱨᱮ ᱨᱟᱡᱽ ᱟᱹᱨᱤ ᱪᱮᱛᱟᱣᱱᱟ ᱵᱚᱱ ᱟᱹᱜᱩᱭᱟ᱾ ᱫᱤᱥᱚᱢ ᱵᱚᱱ ᱫᱚᱠᱷᱚᱞᱟ᱾ ᱡᱚᱦᱟᱨ᱾